ᱢᱟᱱᱮ ᱦᱩᱞ ᱢᱟᱦᱟ ᱢᱟᱱᱟᱣ ᱜᱟᱱᱚᱜᱼᱟ 30 ᱡᱩᱱ ᱵᱟᱝ ᱠᱟᱛᱮ ᱦᱚᱸ᱾ ᱟᱫᱚ ᱱᱩᱠᱩ ᱞᱮᱠᱟᱱ ᱢᱟᱱᱮ ᱠᱚᱠᱞᱚ ᱢᱮᱱ ᱜᱟᱱᱚᱜᱼᱟ ᱥᱮ ᱵᱚᱠᱟ ᱢᱮᱱ ᱜᱟᱱᱚᱜᱼᱟ, ᱡᱟᱹᱱᱤᱡ ᱟᱨ ᱫᱩᱱᱤᱭᱟᱹ ᱨᱮ ᱪᱤᱞᱤ ᱦᱚᱸ ᱵᱟᱹᱱᱩᱜ ᱠᱚᱣᱟ᱾ ᱥᱤᱫᱩ ᱢᱩᱨᱢᱩᱣᱟᱜ ᱱᱮᱛᱨᱤᱛᱛᱚ ᱛᱮ ᱡᱟᱦᱟᱸ ᱵᱷᱚᱜᱽᱱᱟᱰᱤᱦᱤ ᱨᱮ ᱡᱟᱦᱟᱸ ᱥᱚᱯᱚᱛ ᱠᱚ ᱦᱟᱛᱟᱣ ᱞᱮᱫᱟ, ᱪᱮᱫ ᱥᱚᱯᱚᱛ? ᱵᱟᱝᱢᱟ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱪᱟᱞᱟᱜᱼᱟ, ᱟᱵᱚ ᱞᱮᱠᱟᱛᱮ ᱵᱚᱱ ᱵᱟᱧᱪᱟᱜᱼᱟ᱾ ᱢᱮᱱᱠᱷᱟᱱ ᱡᱟᱦᱟᱸᱭ ᱠᱚ ᱱᱚᱣᱟ 30 ᱡᱩᱱ ᱦᱩᱞ ᱢᱟᱦᱟ ᱵᱟᱝ ᱠᱟᱛᱮ ᱦᱩᱞ ᱢᱟᱦᱟ 2 ᱡᱩᱞᱟᱭ, 3 ᱡᱩᱞᱟᱭ, 6 ᱡᱩᱞᱟᱭ, 6 ᱡᱩᱞᱟᱭ ᱱᱚᱝᱠᱟ ᱱᱤᱡᱮᱨᱟᱜ ᱠᱷᱩᱥᱤ ᱢᱚᱛᱚ ᱱᱮᱰᱟ ᱜᱚᱴᱟ ᱠᱟᱛᱮ ᱯᱮ ᱢᱟᱱᱟᱣᱮᱫ ᱛᱟᱵᱚᱱᱟ, ᱟᱯᱮ ᱫᱚ ᱟᱵᱚ ᱱᱚᱣᱟ ᱦᱩᱞ ᱨᱮᱱᱟᱜ ᱢᱟᱹᱱ ᱟᱨ ᱢᱚᱦᱚᱛ ᱫᱷᱩᱲᱤ ᱨᱮ ᱞᱩᱥᱩᱯᱩᱸᱰᱩ ᱠᱟᱜ ᱞᱮᱠᱟᱱᱟᱜ ᱠᱟᱹᱢᱤ ᱨᱮᱯᱮ ᱪᱷᱩᱴᱟᱹᱣ ᱟᱠᱟᱱ ᱛᱟᱵᱚᱱᱟ᱾ ᱡᱚᱦᱟᱨ ᱜᱮ ᱥᱟᱱᱟᱢ ᱠᱚ, ᱤᱧ ᱜᱮ ᱦᱮᱢᱚᱱᱛᱚ ᱴᱩᱰᱩ ᱟᱨ ᱟᱯᱮ ᱯᱮ ᱧᱮᱞ ᱮᱫᱟ ᱥᱟᱶᱛᱟ ᱥᱟᱸᱫᱮᱥ ᱤᱭᱩᱴᱩᱵᱽ ᱪᱮᱱᱮᱞ᱾ ᱛᱮᱦᱮᱧ ᱥᱤᱸᱜᱟᱹᱲ ᱵᱮᱲᱟ ᱨᱮᱱᱟᱜ ᱥᱚᱜ ᱥᱮᱴᱮᱡ ᱟᱠᱷᱲᱟ ᱨᱮ ᱟᱵᱚᱨᱮᱱ ᱢᱟᱹᱱᱟᱱ ᱜᱚᱢᱠᱮ ᱵᱚᱱ ᱧᱟᱢ ᱟᱠᱟᱫ ᱠᱚᱣᱟ, ᱱᱩᱠᱩ ᱥᱟᱞᱟᱜ ᱜᱮᱵᱚᱱ ᱨᱚᱯᱚᱲᱟ᱾ ᱛᱮᱦᱮᱧ ᱫᱚᱵᱚᱱ ᱨᱚᱯᱚᱲᱟ ᱦᱩᱞ ᱢᱟᱦᱟ ᱤᱫᱤ ᱠᱟᱛᱮ᱾ ᱛᱮᱦᱮᱧ ᱡᱚᱯᱲᱟᱣ ᱢᱮᱱᱟᱜ ᱠᱚ ᱛᱟᱵᱚᱱᱟ ᱢᱟᱱᱚᱛᱟᱱ ᱵᱤᱵᱷᱩᱛᱤ ᱴᱩᱰᱩ ᱜᱚᱢᱠᱮ᱾ ᱟᱪᱪᱷᱟ ᱴᱩᱰᱩ ᱜᱚᱢᱠᱮ, ᱢᱟ ᱮᱱᱠᱷᱟᱱ ᱡᱚᱦᱟᱨ᱾ ᱦᱳᱭ ᱢᱟ, ᱱᱚᱣᱟ ᱛᱮᱦᱮᱧᱟᱜ ᱥᱚᱜ ᱥᱮᱴᱮᱡ ᱟᱠᱷᱲᱟ ᱨᱮ ᱡᱚᱲᱟᱣ ᱟᱠᱟᱱ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱜᱩᱱᱢᱟᱱ ᱥᱟᱨᱦᱟᱣ ᱟᱨ ᱡᱚᱦᱟᱨ᱾ ᱟᱨ ᱢᱮᱱᱟᱭ ᱛᱟᱵᱚᱱᱟ ᱢᱟᱱᱚᱛᱟᱱ ᱡᱚᱜᱚᱫᱤᱥ ᱢᱩᱨᱢᱩ ᱜᱚᱢᱠᱮ᱾ ᱟᱪᱪᱷᱟ ᱢᱩᱨᱢᱩ ᱜᱚᱢᱠᱮ, ᱢᱟ ᱮᱱᱠᱷᱟᱱ ᱡᱚᱦᱟᱨ᱾ ᱦᱮᱸ, ᱢᱟᱱᱚᱛᱟᱱ ᱦᱮᱢᱚᱱᱛᱚ ᱴᱩᱰᱩ ᱜᱚᱢᱠᱮ, ᱱᱚᱣᱟ ᱥᱟᱶᱛᱟ ᱥᱟᱸᱫᱮᱥ ᱤᱭᱩᱴᱤᱭᱩᱵᱽ ᱪᱮᱱᱮᱞ ᱨᱮᱱ ᱚᱱᱟᱨ ᱟᱨ ᱱᱚᱣᱟ ᱪᱮᱱᱮᱞ ᱨᱮ ᱥᱮᱞᱮᱫ ᱟᱠᱟᱱ ᱢᱟᱱᱚᱛᱟᱱ ᱜᱚᱢᱠᱮ ᱠᱤᱱ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾ ᱟᱨ ᱢᱮᱱᱟᱭ ᱛᱟᱵᱚᱱᱟ ᱢᱟᱱᱚᱛᱟᱱ ᱥᱩᱵᱷᱟᱥ ᱪᱚᱱᱫᱨᱚ ᱢᱟᱱᱰᱤ ᱜᱚᱢᱠᱮ᱾ ᱢᱟᱱᱰᱤ ᱜᱚᱢᱠᱮ, ᱢᱟ ᱮᱱᱠᱷᱟᱱ ᱡᱚᱦᱟᱨ᱾ ᱡᱚᱦᱟᱨ, ᱥᱟᱶᱛᱮ ᱟᱹᱰᱤ ᱟᱹᱰᱤ ᱥᱟᱨᱦᱟᱣ ᱱᱚᱣᱟ ᱥᱚᱜ ᱥᱮᱴᱮᱡ ᱟᱠᱷᱲᱟ ᱨᱮ ᱥᱮᱞᱮᱫ ᱟᱠᱟᱱ ᱜᱚᱢᱠᱮ ᱠᱚ᱾ ᱱᱤᱛᱚᱜ ᱫᱚᱵᱚᱱ ᱨᱚᱯᱚᱲᱟ ᱦᱩᱞ ᱢᱟᱦᱟ ᱤᱫᱤ ᱠᱟᱛᱮ᱾ ᱢᱮᱱᱠᱷᱟᱱ ᱯᱟᱨᱚᱢᱮᱱ ᱦᱩᱞ ᱢᱟᱦᱟ ᱟᱹᱰᱤ ᱞᱮᱠᱟ ᱟᱵᱚᱨᱮᱱ ᱫᱤᱥᱚᱢ ᱨᱮᱱ ᱜᱚᱢᱠᱮ ᱠᱚᱠᱚ ᱢᱟᱱᱟᱣ ᱮᱫᱟ᱾ ᱱᱚᱣᱟ ᱤᱫᱤ ᱠᱟᱛᱮ ᱜᱮ ᱛᱮᱦᱮᱧ ᱫᱚᱵᱚᱱ ᱨᱚᱯᱚᱲᱟ᱾ ᱱᱤᱛᱚᱜ ᱫᱚ ᱯᱳᱭᱞᱳ ᱞᱤᱧ ᱪᱟᱞᱟᱜ ᱠᱟᱱᱟ ᱢᱟᱱᱚᱛᱟᱱ ᱵᱤᱵᱷᱩᱛᱤ ᱴᱩᱰᱩ ᱜᱚᱢᱠᱮ ᱴᱷᱮᱱ᱾ ᱟᱪᱪᱷᱟ ᱴᱩᱰᱩ ᱜᱚᱢᱠᱮ, ᱱᱚᱜᱼᱚᱭ ᱡᱟᱦᱟᱸ ᱦᱩᱞ ᱢᱟᱦᱟ 30 ᱡᱩᱱ ᱟᱵᱚ ᱵᱚᱨᱟᱵᱚᱨ ᱵᱚᱱ ᱢᱟᱱᱟᱣ ᱟᱹᱜᱩ ᱟᱠᱟᱫᱟ, ᱢᱮᱱᱠᱷᱟᱱ ᱱᱤᱛᱚᱜ ᱧᱮᱞᱚᱜ ᱠᱟᱱᱟ 30 ᱡᱩᱱ ᱵᱮᱛᱤᱛᱚ ᱦᱚᱸ ᱟᱨᱚ ᱮᱴᱟᱜ ᱫᱤᱱ ᱱᱚᱝᱠᱟ ᱠᱚ ᱢᱟᱱᱟᱣᱮᱫ ᱛᱟᱵᱚᱱᱟ᱾ ᱦᱚᱸ, ᱚᱱᱟ ᱤᱫᱤ ᱠᱟᱛᱮ ᱪᱮᱫ ᱵᱮᱱ ᱞᱟᱹᱭᱟ? ᱟᱭᱢᱟ ᱫᱚᱲᱦᱟ ᱛᱮ ᱥᱟᱱᱟᱢ ᱠᱚ ᱜᱩᱱᱢᱟᱱ ᱥᱟᱨᱦᱟᱣ ᱟᱨ ᱡᱚᱦᱟᱨ᱾ ᱟᱫᱚ ᱤᱧᱟᱹᱜ ᱢᱮᱱ ᱫᱚ, ᱡᱟᱦᱟᱸ ᱦᱩᱞ ᱢᱟᱦᱟ ᱠᱟᱱᱟ, ᱚᱱᱟ ᱫᱚ 30 ᱡᱩᱱ, ᱠᱚᱢ ᱵᱮᱥᱤ ᱟᱹᱰᱤᱜᱟᱱ ᱨᱟᱡᱽ ᱨᱮ ᱨᱟᱡᱽᱡᱚ ᱥᱚᱨᱠᱟᱨ ᱠᱚ ᱪᱷᱩᱴᱤ ᱠᱚᱦᱚᱸ ᱠᱚ ᱜᱷᱳᱥᱚᱱᱟ ᱟᱠᱟᱫᱼᱟ᱾ ᱡᱮᱢᱚᱱ ᱟᱵᱚ ᱳᱭᱮᱥᱴ ᱵᱮᱝᱜᱚᱞ ᱥᱚᱨᱠᱟᱨ ᱥᱮᱠᱥᱚᱱᱟᱞ ᱪᱷᱩᱴᱤ ᱞᱮᱠᱟᱛᱮᱭ ᱜᱷᱳᱥᱚᱱᱟ ᱟᱠᱟᱫᱼᱟ, ᱚᱱᱟ ᱫᱚ 30 ᱡᱩᱱ, ᱡᱩᱱ ᱢᱟᱥ ᱨᱮᱭᱟᱜ 30 ᱛᱟᱹᱨᱤᱠᱷ᱾ ᱟᱫᱚ ᱡᱩᱫᱤ ᱡᱟᱦᱟᱸᱭ ᱠᱚ ᱚᱱᱠᱟ ᱠᱚ ᱢᱚᱱᱮᱭᱮᱫᱟ, ᱮᱴᱟᱜ ᱫᱤᱱ ᱦᱚᱸ 30 ᱡᱩᱱ, ᱢᱟᱱᱮ ᱦᱩᱞ ᱢᱟᱦᱟ ᱢᱟᱱᱟᱣ ᱜᱟᱱᱚᱜᱼᱟ 30 ᱡᱩᱱ ᱵᱟᱝ ᱠᱟᱛᱮ ᱦᱚᱸ, ᱟᱫᱚ ᱱᱩᱠᱩ ᱞᱮᱠᱟᱱ, ᱢᱟᱱᱮ, ᱠᱚᱠᱞᱚ ᱢᱮᱱ ᱜᱟᱱᱚᱜᱼᱟ ᱥᱮ ᱵᱚᱠᱟ ᱢᱮᱱ ᱜᱟᱱᱚᱜᱼᱟ, ᱡᱟᱹᱱᱤᱡ ᱟᱨ ᱫᱩᱱᱤᱭᱟᱹ ᱨᱮ ᱪᱤᱞᱤ ᱦᱚᱸ ᱵᱟᱹᱱᱩᱜ ᱠᱚᱣᱟ᱾ ᱤᱧ ᱫᱚ ᱱᱚᱝᱠᱟ ᱤᱧ ᱩᱭᱦᱟᱹᱨᱮᱫ ᱥᱮᱧ ᱢᱮᱱᱫᱟ᱾ ᱠᱟᱨᱚᱱ 30 ᱡᱩᱱ ᱠᱟᱱᱟ ᱢᱤᱫᱴᱟᱝ ᱫᱤᱱ ᱠᱚ ᱴᱷᱟᱹᱣᱠᱟᱹᱣ ᱠᱟᱜᱼᱟ, ᱟᱨ ᱱᱩᱠᱩ ᱡᱩᱫᱤ ᱚᱱᱟ ᱫᱤᱱ, ᱢᱟᱱᱮ ᱚᱱᱟ ᱦᱩᱞ ᱢᱟᱦᱟ ᱮᱴᱟᱜ ᱦᱤᱞᱳᱜ ᱠᱚ ᱢᱟᱱᱟᱣᱟ, ᱮᱴᱟᱜ ᱫᱤᱱ, ᱱᱚᱣᱟ ᱫᱚ ᱮᱠᱟᱞ ᱟᱹᱰᱤ ᱵᱟᱝ ᱴᱷᱤᱠ ᱧᱮᱞᱚᱜ ᱠᱟᱱᱟ᱾ ᱠᱟᱨᱚᱱ ᱡᱟᱦᱟᱸᱴᱟᱜ ᱡᱤᱱᱤᱥ ᱢᱤᱫᱴᱟᱝ ᱜᱚᱴᱟ ᱞᱮᱱᱠᱷᱟᱱ, ᱱᱮᱰᱟ ᱞᱮᱱᱠᱷᱟᱱ, ᱚᱱᱟ ᱱᱮᱰᱟ ᱢᱟᱦᱟ ᱜᱮ ᱟᱵᱚ ᱚᱱᱟ ᱡᱟᱭᱜᱟ ᱵᱚᱱ ᱥᱮᱴᱮᱨᱟ, ᱛᱚᱵᱮ ᱜᱮ ᱚᱱᱟ ᱠᱟᱹᱢᱤ ᱯᱩᱨᱟᱹᱜᱼᱟ, ᱚᱱᱠᱟ ᱟᱵᱚ ᱵᱚᱱ ᱧᱮᱞᱟ ᱥᱮᱵᱚᱱ ᱠᱟᱹᱢᱤ ᱟᱹᱜᱩᱭᱮᱫᱼᱟ᱾ ᱟᱫᱚ ᱱᱩᱠᱩᱣᱟᱜ ᱠᱟᱹᱢᱤ ᱦᱚᱨᱟ ᱧᱮᱞ ᱛᱮᱫᱚ ᱟᱫᱚ ᱚᱱᱠᱟ ᱧᱮᱞᱚᱜᱼᱟ ᱡᱮ ᱡᱩᱫᱤ ᱡᱟᱦᱟᱸᱭ ᱡᱟᱦᱟᱸ ᱛᱤᱥᱮ ᱵᱟᱯᱞᱟᱜ ᱠᱷᱟᱱ, ᱚᱠᱟ ᱦᱤᱞᱳᱜ ᱵᱷᱚᱡᱽ ᱫᱤᱱ ᱠᱟᱱᱟ, ᱟᱫᱚ ᱵᱷᱚᱡᱽ ᱞᱟᱯᱮᱫ ᱫᱚ ᱩᱱ ᱦᱤᱞᱳᱜ ᱫᱚ ᱵᱟᱭ ᱪᱟᱞᱟᱜᱼᱟ, ᱮᱴᱟᱜ ᱫᱤᱱ ᱱᱟᱦᱟᱜ ᱟᱫᱚ ᱩᱱᱤ ᱠᱚ ᱵᱷᱚᱡᱟᱭᱟ᱾ ᱱᱚᱜᱼᱚ ᱱᱚᱝᱠᱟ᱾ ᱟᱫᱚ ᱯᱟᱥᱮᱡ ᱩᱱᱠᱩ ᱛᱟᱞᱟ ᱨᱮᱫᱚ ᱚᱱᱠᱟ ᱜᱮ ᱱᱤᱭᱚᱢ ᱢᱮᱱᱟᱜ ᱥᱮ ᱪᱮᱫ? ᱟᱹᱰᱤᱜᱟᱱ ᱡᱟᱭᱜᱟ ᱨᱮ ᱱᱚᱣᱟ ᱫᱚ ᱮᱠᱫᱚᱢ ᱥᱟᱹᱨᱤ ᱠᱟᱛᱷᱟ ᱠᱟᱱᱟ, ᱚᱱᱠᱟ ᱧᱮᱞ ᱟᱠᱟᱱᱟ᱾ ᱟᱨ ᱱᱚᱣᱟ ᱠᱚ ᱛᱤᱱᱟᱹᱜ ᱜᱟᱱ ᱡᱟᱭᱜᱟ ᱨᱮ ᱧᱮᱞ ᱟᱠᱟᱱᱟ, ᱱᱩᱠᱩ ᱢᱟᱥᱴᱟᱨ ᱠᱚᱜᱮ ᱚᱱᱟ ᱠᱚ ᱥᱟᱯᱲᱟᱣᱟ᱾ ᱢᱟᱱᱮ ᱚᱱᱠᱟᱱ ᱠᱟᱛᱷᱟ ᱠᱚ ᱞᱟᱹᱭ ᱦᱚᱪᱚᱭᱟ ᱡᱮ ᱥᱠᱩᱞ ᱪᱷᱩᱴᱤ ᱵᱟᱝ ᱛᱟᱦᱮᱸ ᱠᱟᱱᱟ ᱚᱱᱟᱛᱮ᱾ ᱟᱫᱚ ᱱᱩᱠᱩ ᱫᱚ ᱢᱟᱱᱮ ᱢᱤᱫ ᱠᱟᱛᱷᱟ ᱨᱮ ᱱᱩᱠᱩ ᱫᱚ ᱵᱚᱠᱟ ᱢᱟᱥᱴᱟᱨ ᱢᱮᱱ ᱜᱟᱱᱚᱜᱼᱟ᱾ ᱢᱤᱫᱴᱟᱝ ᱥᱤᱠᱠᱷᱟ ᱯᱨᱚᱛᱤᱥᱴᱷᱟᱱ ᱨᱮᱱ ᱢᱟᱪᱮᱫ ᱜᱚᱢᱠᱮ ᱠᱟᱱᱟᱭ, ᱟᱨ ᱱᱟᱦᱟᱜ ᱱᱚᱝᱠᱟᱱ ᱠᱟᱛᱷᱟ ᱠᱚ ᱞᱟᱹᱭ ᱦᱚᱪᱚᱭᱟ, ᱟᱹᱰᱤ ᱦᱟᱦᱟᱲᱟ ᱜᱮ ᱟᱸᱡᱚᱢᱚᱜᱼᱟ᱾ ᱢᱟᱱᱮ ᱱᱩᱠᱩ ᱴᱷᱮᱱ ᱠᱷᱚᱱ ᱟᱡ ᱨᱮᱱ ᱯᱟᱹᱴᱷᱩᱣᱟᱹ ᱠᱚ ᱪᱮᱫ ᱥᱤᱠᱷᱱᱟᱹᱛ ᱠᱚ ᱧᱟᱢ ᱫᱟᱲᱮᱭᱟᱜᱼᱟ, ᱵᱷᱟᱵᱽᱱᱟ ᱨᱮᱭᱟᱜ ᱠᱟᱛᱷᱟ ᱠᱟᱱ ᱜᱮᱭᱟ᱾ ᱤᱧᱟᱹᱜ ᱢᱮᱱ ᱫᱚ ᱦᱩᱞ ᱢᱟᱦᱟ 30 ᱡᱩᱱ ᱠᱚ ᱢᱟᱱᱟᱣᱮᱫᱼᱟ, ᱜᱚᱴᱟ ᱫᱷᱟᱹᱨᱛᱤ ᱨᱮᱱ ᱦᱚᱲ ᱚᱱᱟ ᱫᱤᱱ ᱜᱮ ᱢᱟᱱᱟᱣ ᱞᱟᱹᱠᱛᱤ ᱠᱟᱱᱟ᱾ ᱛᱚ ᱴᱷᱤᱠ ᱜᱮᱭᱟ, ᱢᱟ ᱱᱤᱭᱟᱹ ᱠᱚ ᱞᱟᱹᱭ ᱠᱟᱛᱮ ᱜᱮ ᱤᱧᱟᱹᱜ ᱠᱟᱛᱷᱟ ᱱᱚᱰᱮ ᱜᱤᱧ ᱢᱩᱪᱟᱹᱫ ᱮᱫᱟ᱾ ᱢᱟ ᱫᱚᱦᱲᱟ ᱛᱮ ᱥᱟᱱᱟᱢ ᱠᱚ ᱡᱚᱦᱟᱨ᱾ ᱵᱤᱵᱷᱩᱛᱤ ᱴᱩᱰᱩ ᱜᱚᱢᱠᱮ ᱟᱹᱰᱤ ᱫᱟᱢᱟᱱ ᱫᱤᱥ ᱦᱩᱫᱤᱥ ᱟᱵᱚ ᱛᱟᱞᱟᱨᱮ ᱥᱚᱫᱚᱨ ᱠᱮᱫᱟ, ᱱᱚᱣᱟ ᱞᱟᱹᱜᱤᱫ ᱛᱮᱫᱚ ᱟᱹᱰᱤ ᱟᱹᱰᱤ ᱥᱟᱨᱦᱟᱣ᱾ ᱱᱤᱛᱚᱜ ᱫᱚᱧ ᱪᱟᱞᱟᱜ ᱠᱟᱱᱟ ᱢᱟᱱᱚᱛᱟᱱ ᱡᱚᱜᱚᱫᱤᱥ ᱢᱩᱨᱢᱩ ᱜᱚᱢᱠᱮ ᱴᱷᱮᱱ᱾ ᱟᱪᱪᱷᱟ ᱢᱩᱨᱢᱩ ᱜᱚᱢᱠᱮ, ᱱᱚᱜᱼᱚᱭ ᱡᱟᱦᱟᱸ ᱦᱩᱞ ᱢᱟᱦᱟ ᱛᱮᱦᱮᱧ 171 ᱥᱮᱨᱢᱟ ᱯᱩᱨᱟᱹ ᱵᱚᱱ ᱢᱟᱱᱟᱣ ᱠᱮᱫᱟ, ᱢᱮᱱᱠᱷᱟᱱ ᱱᱤᱛᱚᱜ ᱦᱚᱸ ᱡᱟᱦᱟᱸ ᱩᱫᱽᱫᱮᱥᱥᱚ ᱛᱮ ᱟᱵᱚ ᱵᱚᱱ ᱢᱟᱱᱟᱣ ᱮᱫᱟ, ᱯᱟᱹᱦᱤᱞ ᱠᱷᱚᱱ ᱱᱤᱛᱚᱜ ᱫᱷᱟᱹᱵᱤᱡ, ᱢᱮᱱᱠᱷᱟᱱ ᱟᱵᱚᱣᱟᱜ ᱡᱟᱦᱟᱸ ᱪᱤᱱᱛᱟᱹ ᱫᱷᱟᱨᱟ ᱥᱮᱢ ᱚᱱᱠᱟ ᱜᱮ ᱢᱮᱱᱟᱜᱼᱟ᱾ ᱢᱮᱱᱠᱷᱟᱱ ᱦᱚᱸᱜᱼᱚ ᱱᱟ ᱦᱩᱞ ᱢᱟᱦᱟ ᱤᱫᱤ ᱠᱟᱛᱮ ᱪᱮᱫ ᱫᱤᱥ ᱦᱩᱫᱤᱥ ᱫᱤᱥᱚᱢ ᱦᱚᱲ ᱵᱮᱱ ᱮᱢᱟ ᱠᱚᱣᱟ, ᱡᱮ ᱚᱠᱟ ᱞᱮᱠᱟ ᱠᱟᱛᱮ ᱟᱵᱚ ᱱᱤᱛᱚᱜ ᱵᱚᱱ ᱞᱟᱦᱟ ᱫᱟᱲᱮᱭᱟᱜᱼᱟ? ᱚᱱᱟ ᱤᱫᱤ ᱠᱟᱛᱮ ᱠᱟᱹᱴᱤᱡ ᱠᱷᱟᱴᱚ ᱢᱟᱪᱷᱟ ᱛᱮᱵᱚᱱ ᱞᱟᱹᱭᱟ᱾ ᱴᱷᱤᱠ ᱜᱮᱭᱟ, ᱢᱟ ᱚᱱᱟ ᱥᱟᱶᱛᱟ ᱥᱟᱸᱫᱮᱥ ᱤᱭᱩᱴᱤᱭᱩᱵ ᱪᱮᱱᱮᱞ ᱨᱮᱱᱟᱜ ᱥᱚᱦᱚ ᱥᱮᱴᱮᱡ ᱟᱠᱷᱲᱟ ᱟᱸᱡᱚᱢᱮᱫ ᱫᱤᱥᱚᱢ ᱦᱚᱲ ᱠᱚ, ᱫᱤᱥᱚᱢ ᱥᱩᱥᱟᱹᱨᱤᱭᱟᱹ ᱠᱚ, ᱟᱹᱞᱤᱧ ᱯᱟᱦᱴᱟ ᱥᱮᱱ ᱠᱷᱚᱱ ᱟᱹᱰᱤ ᱟᱹᱰᱤ ᱥᱟᱨᱦᱟᱣ ᱞᱤᱧ ᱪᱟᱞ ᱟᱵᱚᱱᱟ᱾ ᱟᱨ ᱱᱚᱣᱟ ᱟᱸᱡᱚᱢ ᱠᱟᱛᱮᱫ ᱟᱵᱚᱣᱟᱜ ᱠᱚᱢᱮᱱᱴ ᱠᱚ ᱱᱚᱣᱟ ᱨᱮᱵᱚᱱ ᱮᱢ ᱢᱟ᱾ ᱟᱨ ᱟᱵᱚ ᱱᱚᱣᱟ 30 ᱡᱩᱱ ᱨᱮᱱᱟᱜ ᱡᱚᱛᱷᱟᱛ ᱥᱮ ᱡᱚᱛᱷᱟᱨᱛᱷᱚᱛᱟ ᱵᱤᱪᱟᱹᱨ ᱵᱚᱱ ᱮᱢ ᱫᱟᱲᱮᱭᱟᱜ ᱢᱟ, ᱛᱟᱦᱚᱞᱮ ᱠᱷᱟᱱ ᱟᱨᱦᱚᱸ ᱱᱟᱯᱟᱭᱚᱜᱼᱟ ᱢᱮᱱᱛᱮ ᱟᱹᱞᱤᱧ ᱫᱚᱞᱤᱧ ᱢᱚᱱᱮᱭᱟ᱾ ᱟᱫᱚ ᱛᱮᱦᱮᱧ ᱱᱚᱜᱼᱚᱭ 171 ᱥᱮᱨᱢᱟ ᱦᱩᱭ ᱯᱟᱨᱚᱢᱮᱱ ᱨᱮᱦᱚᱸ ᱟᱵᱚ ᱱᱚᱣᱟ 30 ᱡᱩᱱ ᱨᱮᱱᱟᱜ ᱡᱟᱦᱟᱸ ᱢᱟᱦᱟᱛᱛᱚ ᱛᱟᱦᱮᱸ ᱠᱟᱱᱟ, ᱱᱚᱣᱟ ᱢᱤᱫᱴᱟᱝ ᱫᱤᱱ ᱨᱮᱱᱟᱜ ᱡᱟᱦᱟᱸ ᱰᱤᱜᱽᱱᱤᱴᱤ ᱛᱟᱦᱮᱸ ᱠᱟᱱᱟ, ᱚᱱᱟ ᱫᱚ ᱦᱩᱭᱩᱜ ᱠᱟᱱᱟ ᱡᱮ ᱱᱚᱜᱼᱚᱭ ᱥᱤᱫᱩ ᱠᱟᱹᱱᱩᱣᱟᱜ ᱱᱮᱛᱨᱤᱛᱛᱚ ᱛᱮ, ᱥᱤᱫᱩ ᱢᱩᱨᱢᱩᱣᱟᱜ ᱱᱮᱛᱨᱤᱛᱛᱚ ᱛᱮ ᱡᱟᱦᱟᱸ ᱵᱷᱚᱜᱽᱱᱟᱰᱤᱦᱤ ᱨᱮ ᱡᱟᱦᱟᱸ ᱥᱚᱯᱚᱛ ᱠᱚ ᱦᱟᱛᱟᱣ ᱞᱮᱫᱟ, ᱪᱮᱫ ᱥᱚᱯᱚᱛ? ᱵᱟᱝᱢᱟ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱪᱟᱞᱟᱜᱼᱟ, ᱟᱵᱚ ᱞᱮᱠᱟᱛᱮᱵᱚᱱ ᱵᱟᱧᱪᱟᱜᱼᱟ, ᱟᱵᱚᱣᱟᱜ ᱢᱟᱹᱡᱷᱤ ᱟᱹᱨᱤ ᱥᱤᱥᱴᱮᱢ ᱛᱮ ᱟᱵᱚ ᱵᱚᱱ ᱵᱟᱧᱪᱟᱜᱼᱟ, ᱟᱨ ᱟᱵᱚᱣᱟᱜ ᱨᱚᱲ ᱛᱮ ᱥᱮ ᱟᱵᱚᱣᱟᱜ ᱫᱤᱞ ᱛᱮ ᱟᱵᱚ ᱵᱚᱱ ᱵᱟᱧᱪᱟᱜᱼᱟ᱾ ᱱᱚᱣᱟ ᱛᱟᱦᱮᱸ ᱠᱟᱱᱟ ᱮᱱ ᱦᱤᱞᱳᱜ ᱫᱤᱱ ᱨᱮᱱᱟᱜ ᱫᱚ ᱩᱫᱽᱫᱮᱥᱥᱚ, ᱥᱮ ᱚᱱᱟ ᱞᱟᱹᱜᱤᱫ ᱜᱮ ᱚᱱᱟ ᱫᱤᱱ ᱦᱤᱞᱳᱜ ᱥᱚᱯᱚᱛ ᱠᱚ ᱦᱟᱛᱟᱣ ᱞᱮᱫᱟ᱾ ᱟᱫᱚ ᱚᱱᱟ ᱫᱤᱱ ᱨᱮᱱᱟᱜ ᱥᱚᱨᱚᱱ ᱢᱟᱱᱮ ᱫᱚ ᱦᱩᱭᱩᱜ ᱠᱟᱱᱟ ᱡᱮ ᱥᱟᱱᱛᱟᱲ ᱩᱭᱦᱟᱹᱨ ᱠᱟᱛᱮᱫ ᱟᱵᱚ ᱢᱤᱫ ᱡᱩᱢᱤᱫ ᱠᱟᱛᱮᱫ ᱟᱵᱚ ᱱᱤᱛᱚᱜ ᱦᱚᱸ ᱟᱵᱚᱣᱟᱜ ᱥᱳᱥᱟᱭᱴᱤ ᱜᱚᱛᱚ ᱠᱚᱢᱤᱭᱩᱱᱤᱴᱤ ᱢᱤᱫᱴᱟᱝ ᱰᱮᱵᱷᱞᱚᱯᱢᱮᱱᱴ ᱨᱮᱱᱟᱜ ᱩᱭᱦᱟᱹᱨ ᱵᱷᱟᱵᱽᱱᱟ ᱞᱟᱹᱜᱤᱫ ᱠᱤᱨᱤᱭᱟᱹ ᱵᱚᱱ ᱦᱟᱛᱟᱣ ᱮᱫᱟ ᱥᱮ ᱥᱚᱯᱚᱛ ᱵᱚᱱ ᱦᱟᱛᱟᱣ ᱮᱫᱟ᱾ ᱚᱨᱛᱷᱟᱛ ᱞᱟᱹᱲᱦᱟᱹᱭ ᱵᱚᱱ ᱮᱦᱚᱵ ᱠᱮᱫᱟ ᱮᱱ ᱦᱤᱞᱳᱜ ᱡᱮ ᱡᱩᱢᱤᱫᱚᱜ ᱟᱵᱚᱱ ᱟᱨ ᱥᱚᱢᱟᱡᱽ ᱵᱚᱱ ᱞᱟᱦᱟᱭᱟ᱾ ᱟᱨ ᱥᱚᱢᱟᱡᱽ ᱨᱮᱱ ᱦᱚᱲ ᱪᱮᱛᱱᱟ ᱠᱟᱛᱮᱫ ᱥᱮ ᱥᱚᱢᱟᱡᱽ ᱨᱮᱱ ᱦᱚᱲ ᱥᱤᱠᱠᱷᱟ ᱮᱢ ᱞᱮᱠᱟᱱᱟᱜ ᱚᱫᱷᱤᱠᱟᱨ ᱟᱹᱫᱟᱹᱭ ᱦᱚᱪᱚ ᱠᱟᱛᱮᱫ ᱟᱵᱚᱣᱟᱜ ᱠᱚᱢᱤᱭᱩᱱᱤᱴᱤ ᱟᱵᱚ ᱵᱚᱱ ᱰᱮᱵᱷᱞᱚᱯᱟ, ᱱᱚᱣᱟ ᱨᱮᱱᱟᱜ ᱦᱩᱭᱩᱜ ᱠᱟᱱᱟ ᱩᱫᱽᱫᱮᱥᱥᱚ᱾ ᱟᱨ ᱱᱚᱣᱟ ᱫᱤᱱ ᱡᱩᱫᱤ ᱮᱴᱟᱜ ᱫᱤᱱ ᱨᱮᱵᱚᱱ ᱢᱟᱱᱟᱣ ᱵᱟᱛᱟᱣᱟ, ᱛᱟᱦᱚᱞᱮ ᱠᱷᱟᱱ ᱚᱱᱟ ᱫᱚ ᱚᱱᱟ ᱫᱤᱱ ᱨᱮᱱᱟᱜ ᱡᱟᱦᱟᱸ ᱢᱟᱦᱟᱛᱛᱚ ᱛᱟᱦᱮᱸ ᱠᱟᱱᱟ, ᱡᱟᱦᱟᱸ ᱰᱤᱜᱱᱤᱴᱤ ᱛᱟᱦᱮᱸ ᱠᱟᱱᱟ, ᱚᱱᱟ ᱫᱚ ᱟᱫᱚ ᱠᱳᱱᱳ ᱫᱤᱱ ᱦᱚᱸ ᱚᱱᱟ ᱨᱮᱱᱟᱜ ᱜᱩᱨᱩᱛᱛᱚ ᱫᱚ ᱵᱟᱝ ᱛᱟᱦᱮᱱᱟ᱾ ᱪᱮᱫᱟᱜ ᱥᱮ ᱮᱱᱦᱤᱞᱳᱜ ᱡᱟᱦᱟᱸ ᱚᱱᱟ ᱨᱮᱱᱟᱜ ᱩᱫᱽᱫᱮᱥᱥᱚ ᱛᱟᱦᱮᱸ ᱠᱟᱱᱟ ᱡᱮ ᱥᱩᱫᱷᱩ ᱢᱟᱛᱨᱚ ᱱᱚᱣᱟ ᱥᱟᱨᱡᱚᱢ ᱰᱷᱟᱹᱣᱨᱟᱹᱜ ᱜᱤᱨᱟᱹ ᱪᱟᱞ ᱠᱟᱛᱮᱫ ᱡᱟᱦᱟᱸ ᱡᱩᱢᱤᱫ ᱫᱟᱲᱮ ᱠᱚ ᱫᱮᱠᱷᱟᱣ ᱞᱮᱫᱟ ᱤᱝᱨᱮᱡᱽ ᱵᱤᱨᱳᱫᱷ ᱨᱮ, ᱱᱚᱜᱼᱚᱱᱟ ᱫᱤᱱ ᱨᱮᱱᱟᱜ ᱢᱟᱦᱟᱛᱛᱚ ᱥᱮ ᱥᱟᱨᱡᱚᱢ ᱜᱤᱨᱟᱹ ᱨᱮᱱᱟᱜ ᱢᱟᱦᱟᱛᱛᱚ ᱱᱚᱣᱟ ᱜᱮ ᱟᱫᱚᱜᱼᱟ᱾ ᱠᱟᱨᱚᱱ ᱚᱱᱟ ᱫᱚ ᱵᱤᱥᱮᱥ ᱫᱤᱱ ᱠᱟᱱᱟ ᱟᱨ ᱮᱱ ᱦᱤᱞᱳᱜ ᱜᱮ ᱚᱱᱟ ᱫᱚ ᱦᱩᱭᱩᱜᱼᱟ᱾ ᱡᱟᱦᱟᱸ ᱞᱮᱠᱟ ᱟᱵᱚ ᱢᱟᱹᱱᱢᱤᱭᱟᱜ ᱡᱟᱱᱟᱢ ᱮᱵᱚᱝ ᱜᱩᱡᱩᱜ ᱚᱱᱟ ᱫᱤᱱ ᱨᱮᱜᱮ ᱦᱩᱭᱩᱜᱼᱟ, ᱚᱱᱟ ᱞᱮᱠᱟᱛᱮ ᱩᱱᱤᱭᱟᱜ ᱡᱟᱱᱟᱢ ᱢᱟᱦᱟ ᱦᱚᱸ ᱚᱱᱟ ᱫᱤᱱ ᱜᱮᱠᱚ ᱢᱟᱱᱟᱣᱟ, ᱥᱮ ᱩᱱᱤᱭᱟᱜ ᱜᱩᱡᱩᱜ ᱢᱟᱦᱟ ᱦᱚᱸ ᱚᱱᱟ ᱫᱤᱱ ᱜᱮᱠᱚ ᱢᱟᱱᱟᱣᱟ᱾ ᱚᱱᱟ ᱫᱚ ᱫᱚᱥᱟᱨ ᱦᱤᱞᱳᱜ ᱮᱢ ᱢᱟᱱᱟᱣ ᱞᱮᱠᱷᱟᱱ ᱚᱱᱟ ᱫᱚ ᱩᱱᱤᱭᱟᱜ ᱚᱱᱟ ᱡᱟᱱᱟᱢ ᱢᱟᱦᱟ ᱟᱨ ᱜᱩᱨ ᱢᱟᱦᱟ ᱨᱮᱱᱟᱜ ᱫᱚ ᱠᱳᱱᱳ ᱜᱩᱨᱩᱛᱛᱚ ᱜᱮ ᱵᱟᱝ ᱛᱟᱦᱮᱱ ᱠᱟᱱᱟ᱾ ᱚᱱᱠᱟᱜᱮ ᱟᱵᱚ ᱡᱩᱫᱤ ᱵᱚᱱ ᱧᱮᱞᱟ, 15 ᱚᱜᱟᱥᱴ, ᱡᱟᱦᱟᱸ 1947 ᱥᱟᱞ ᱨᱮ 15 ᱟᱜᱚᱥᱴ ᱵᱷᱟᱨᱚᱛ ᱥᱟᱫᱷᱤᱱ ᱞᱮᱱᱟ, ᱢᱮᱱᱠᱷᱟᱱ ᱚᱱᱟ ᱫᱤᱱ ᱡᱩᱫᱤ 16 ᱟᱜᱚᱥᱴ ᱵᱚᱱ ᱢᱟᱱᱟᱣᱟ, ᱱᱚᱣᱟ ᱫᱚ ᱚᱠᱟ ᱫᱷᱩᱲᱤ ᱫᱷᱟᱹᱨᱛᱤ ᱨᱮᱦᱚᱸ ᱵᱟᱝ ᱦᱩᱭ ᱠᱟᱱᱟ, ᱟᱨ ᱚᱠᱟ ᱵᱷᱟᱨᱚᱛ ᱫᱤᱥᱚᱢ ᱨᱮᱦᱚᱸ ᱱᱚᱣᱟ ᱵᱟᱢ ᱠᱚᱨᱟᱣ ᱫᱟᱲᱮᱭᱟᱜᱼᱟ᱾ ᱠᱚᱨᱟᱣ ᱞᱮᱠᱷᱟᱱ ᱜᱮ ᱟᱢ ᱪᱮᱛᱟᱱ ᱨᱮ ᱢᱤᱫᱴᱟᱝ ᱫᱮᱥᱚᱫᱨᱳᱦᱤ ᱨᱮᱱᱟᱜ ᱢᱟᱢᱞᱟ ᱦᱮᱡ ᱫᱟᱲᱮᱭᱟᱜᱼᱟ᱾ ᱚᱱᱟ ᱞᱮᱠᱟᱜᱮ ᱟᱨᱦᱚᱸ ᱟᱵᱚᱣᱟᱜ 23 ᱡᱟᱱᱩᱣᱟᱨᱤ ᱢᱮᱱᱟᱜᱼᱟ, 26 ᱡᱟᱱᱩᱣᱟᱨᱤ ᱢᱮᱱᱟᱜᱼᱟ, ᱥᱮ ᱟᱨᱦᱚᱸ ᱡᱟᱦᱟᱸᱭ ᱠᱚᱠᱚ ᱡᱟᱱᱟᱢ ᱢᱟᱦᱟ, ᱱᱩᱠᱩ ᱢᱩᱱᱤ ᱠᱚᱣᱟᱜ ᱦᱩᱭ ᱠᱟᱱᱟ, ᱩᱱᱠᱩᱣᱟᱜ ᱦᱚᱸ ᱚᱱᱟ ᱫᱤᱱ ᱦᱤᱞᱳᱜ ᱜᱮ ᱚᱱᱟ ᱫᱚ ᱢᱟᱱᱟᱣ ᱵᱟᱛᱟᱜᱼᱟ᱾ ᱥᱚᱨᱠᱟᱨᱤ ᱱᱤᱨᱫᱮᱥ ᱞᱮᱠᱟᱛᱮ ᱚᱱᱟ ᱵᱟᱢ ᱞᱚᱝᱜᱷᱚᱱ ᱫᱟᱲᱮᱭᱟᱜᱼᱟ᱾ ᱟᱫᱚ ᱚᱱᱟ ᱞᱮᱠᱟᱛᱮ ᱟᱵᱚ ᱦᱚᱸ ᱡᱟᱦᱟᱸᱭ ᱥᱚᱝᱜᱚᱴᱷᱚᱱ, ᱡᱟᱦᱟᱸᱭ ᱵᱮᱠᱛᱤ, ᱡᱟᱦᱟᱸᱭ ᱠᱞᱟᱵᱽ, ᱡᱟᱦᱟᱸᱭ ᱴᱤᱪᱟᱨ, ᱡᱟᱦᱟᱸᱭ ᱠᱚᱜᱮ ᱱᱚᱣᱟ ᱵᱩᱡᱽ ᱠᱟᱛᱮ ᱱᱚᱣᱟ ᱫᱤᱱ ᱨᱮᱱᱟᱜ ᱜᱩᱨᱩᱛᱛᱚ ᱞᱚᱜᱷᱩᱭ ᱞᱟᱹᱜᱤᱫ ᱛᱮ, ᱚᱨᱛᱷᱟᱛ ᱚᱱᱟ ᱫᱤᱱ ᱨᱮᱱᱟᱜ ᱡᱟᱦᱟᱸ ᱢᱟᱨᱟᱝ ᱢᱤᱫᱴᱟᱝ ᱟᱹᱫᱤᱵᱟᱹᱥᱤᱭᱟᱜ ᱥᱮ ᱥᱟᱱᱛᱟᱲᱟᱜ ᱞᱟᱹᱲᱦᱟᱹᱭ ᱠᱟᱛᱮ ᱵᱟᱧᱪᱟᱜ ᱨᱮᱱᱟᱜ ᱩᱯᱨᱩᱢ, ᱱᱚᱣᱟ ᱩᱯᱨᱩᱢ ᱥᱮ ᱱᱚᱣᱟ ᱤᱛᱤᱦᱟᱥ ᱢᱟᱞᱚᱴ ᱞᱮᱠᱟᱱᱟᱜ ᱠᱟᱹᱢᱤ ᱦᱚᱨᱟ ᱨᱮ ᱩᱱᱠᱩ ᱢᱮᱱᱟᱜ ᱠᱚᱣᱟ᱾ ᱟᱫᱚ ᱡᱟᱦᱟᱸᱭ ᱱᱚᱣᱟ ᱠᱚᱠᱚ ᱠᱟᱹᱢᱤᱭᱮᱫᱟ, ᱤᱧᱟᱹᱜ ᱩᱭᱦᱟᱹᱨ ᱵᱷᱟᱵᱽᱱᱟ ᱛᱮ ᱱᱚᱣᱟ ᱮᱠᱫᱚᱢ ᱟᱹᱰᱤ ᱢᱟᱨᱟᱝ ᱵᱮᱵᱟᱹᱲᱤᱡ ᱠᱟᱱᱟ, ᱱᱚᱣᱟ ᱩᱪᱤᱛ ᱵᱟᱝ ᱠᱟᱱ ᱛᱟᱠᱚᱣᱟ᱾ ᱦᱟᱯᱮᱱ ᱫᱤᱱ ᱨᱮ ᱡᱮᱱᱚ ᱱᱚᱝᱠᱟᱱᱟᱜ ᱩᱭᱦᱟᱹᱨ ᱵᱷᱟᱵᱽᱱᱟ ᱟᱞᱚ ᱠᱚ ᱦᱟᱛᱟᱣ ᱢᱟ, ᱟᱨ ᱵᱟᱝᱠᱷᱟᱱ ᱫᱤᱥᱚᱢ ᱦᱚᱲ ᱛᱟᱞᱟᱨᱮ ᱩᱱᱠᱩᱣᱟᱜ ᱵᱤᱪᱟᱹᱨ ᱦᱩᱭᱩᱜᱼᱟ, ᱫᱤᱥᱚᱢ ᱦᱚᱲ ᱩᱱᱠᱩᱣᱟᱜ ᱠᱚ ᱵᱤᱪᱟᱹᱨᱟ᱾ ᱪᱮᱫᱟᱜ ᱥᱮ ᱵᱟᱝᱢᱟ ᱟᱯᱮ 30 ᱡᱩᱱ ᱨᱮᱱᱟᱜ ᱡᱟᱦᱟᱸ ᱜᱩᱨᱩᱛᱛᱚ ᱛᱟᱦᱮᱸ ᱠᱟᱱᱟ, ᱥᱤᱫᱩ ᱢᱩᱨᱢᱩᱣᱟᱜ ᱡᱟᱦᱟᱸ ᱟᱹᱭᱩᱨ ᱛᱮ ᱱᱩᱱᱟᱹᱜ ᱢᱟᱨᱟᱝ ᱵᱷᱟᱨᱚᱛ ᱫᱤᱥᱚᱢ ᱨᱮ ᱞᱟᱹᱲᱦᱟᱹᱭ ᱛᱟᱦᱮᱸ ᱠᱟᱱᱟ, ᱱᱚᱣᱟ ᱨᱮᱱᱟᱜ ᱜᱩᱨᱩᱛᱛᱚ ᱟᱯᱮ ᱯᱮ ᱢᱟᱞᱚᱴ ᱮᱫᱟ᱾ ᱟᱫᱚ ᱢᱟ ᱟᱹᱞᱤᱧᱟᱜ ᱩᱭᱦᱟᱹᱨ ᱟᱨ ᱪᱤᱱᱛᱟᱹ ᱵᱷᱟᱵᱽᱱᱟ ᱱᱚᱣᱟ ᱥᱚᱜ ᱥᱮᱴᱮᱡ ᱟᱠᱷᱲᱟ ᱛᱮᱞᱤᱧ ᱥᱚᱫᱚᱨ ᱠᱮᱫᱟ᱾ ᱟᱯᱮ ᱦᱚᱸ ᱟᱯᱮᱭᱟᱜ ᱠᱩᱠᱞᱤ ᱥᱮ ᱟᱯᱮᱭᱟᱜ ᱢᱚᱛᱟᱢᱚᱛ ᱱᱚᱰᱮ ᱮᱢ ᱛᱟᱵᱚᱱ ᱯᱮ, ᱟᱨ ᱱᱚᱣᱟ ᱫᱤᱱ ᱨᱮᱱᱟᱜ ᱜᱩᱨᱩᱛᱛᱚ ᱟᱨᱦᱚᱸ ᱡᱮᱱᱚ ᱵᱟᱲᱦᱟᱜ ᱛᱟᱵᱚᱱ ᱢᱟ, ᱟᱨ ᱱᱚᱣᱟ ᱪᱮᱱᱮᱞ ᱨᱮᱱᱟᱜ ᱩᱭᱦᱟᱹᱨ ᱵᱷᱟᱵᱽᱱᱟ ᱡᱟᱦᱟᱸ ᱦᱟᱯᱮᱱ ᱫᱤᱱ ᱞᱟᱹᱜᱤᱫ, ᱱᱚᱣᱟ ᱦᱚᱸ ᱟᱨᱦᱚᱸ ᱞᱟᱦᱟ ᱥᱮᱱᱮ ᱛᱟᱲᱟᱢ ᱫᱟᱲᱮᱭᱟᱜ ᱢᱟ ᱥᱮ ᱞᱟᱦᱟ ᱥᱮᱱ ᱯᱟᱹᱣᱲᱤ ᱜᱤᱰᱤ ᱫᱟᱲᱮᱭᱟᱜ ᱢᱟ, ᱱᱤᱭᱟᱹ ᱟᱥ ᱫᱚᱦᱚ ᱠᱟᱛᱮᱫ ᱜᱮ ᱫᱚᱦᱲᱟ ᱛᱮ ᱥᱟᱱᱟᱢ ᱠᱚ ᱡᱚᱦᱟᱨ ᱮᱢ ᱠᱟᱛᱮ ᱟᱹᱞᱤᱧᱟᱜ ᱱᱚᱰᱮ ᱠᱟᱛᱷᱟ ᱞᱤᱧ ᱢᱩᱪᱟᱹᱫ ᱠᱮᱫᱟ᱾ ᱥᱟᱱᱟᱢ ᱠᱚ ᱡᱚᱦᱟᱨ᱾ ᱡᱚᱜᱚᱫᱤᱥ ᱢᱩᱨᱢᱩ ᱜᱚᱢᱠᱮ ᱟᱹᱰᱤ ᱱᱟᱯᱟᱭ ᱫᱤᱥ ᱦᱩᱫᱤᱥ ᱟᱵᱚ ᱛᱟᱞᱟᱨᱮ ᱞᱟᱹᱭ ᱥᱚᱫᱚᱨ ᱠᱮᱫᱟ, ᱱᱚᱣᱟ ᱞᱟᱹᱜᱤᱫ ᱛᱮᱫᱚ ᱟᱹᱰᱤ ᱟᱹᱰᱤ ᱜᱩᱱ ᱢᱟᱱᱟᱣ ᱥᱟᱨᱦᱟᱣ᱾ ᱱᱤᱛᱚᱜ ᱫᱚᱧ ᱪᱟᱞᱟᱜ ᱠᱟᱱᱟ ᱢᱟᱱᱚᱛᱟᱱ ᱥᱩᱵᱷᱟᱥ ᱪᱚᱱᱫᱨᱚ ᱢᱟᱱᱰᱤ ᱜᱚᱢᱠᱮ ᱴᱷᱮᱱ᱾ ᱟᱪᱪᱷᱟ ᱢᱟᱱᱰᱤ ᱜᱚᱢᱠᱮ, 1855 ᱥᱟᱞ ᱨᱮ ᱥᱤᱫᱩ ᱢᱩᱨᱢᱩ ᱠᱟᱹᱱᱦᱩ ᱢᱩᱨᱢᱩ ᱠᱤᱱ ᱞᱟᱹᱲᱦᱟᱹᱭ ᱠᱮᱫᱟ, ᱢᱮᱱᱠᱷᱟᱱ ᱛᱮᱦᱮᱧ 171 ᱵᱚᱪᱷᱚᱨ ᱛᱟᱭᱚᱢ ᱱᱤᱛᱚᱜ ᱵᱷᱚᱜᱽᱱᱟᱰᱤ ᱨᱮ ᱢᱟᱭᱟᱢ ᱡᱚᱨᱚᱭᱮᱱᱟ, ᱦᱚᱸ ᱚᱱᱟ ᱤᱫᱤ ᱠᱟᱛᱮ ᱪᱮᱫ ᱵᱮᱱ ᱞᱟᱹᱭᱟ? ᱡᱚᱦᱟᱨ ᱜᱮ ᱢᱟ ᱥᱟᱱᱟᱢ ᱠᱚ ᱫᱚᱦᱲᱟ ᱛᱮ᱾ ᱟᱫᱚ 1855 ᱥᱟᱞ 30 ᱡᱩᱱ ᱟᱵᱚ ᱥᱤᱫᱩ ᱢᱩᱨᱢᱩᱣᱟᱜ ᱟᱹᱭᱩᱨ ᱛᱮ ᱟᱵᱚ ᱥᱟᱱᱛᱟᱞ ᱠᱚᱣᱟᱜ ᱢᱟᱱ ᱤᱡᱽᱡᱚᱛ, ᱦᱟᱥᱟ, ᱵᱷᱟᱥᱟ, ᱫᱷᱚᱨᱚᱢ ᱵᱟᱧᱪᱟᱣ ᱨᱮᱭᱟᱜ ᱡᱟᱦᱟᱸ ᱢᱤᱫ ᱞᱟᱹᱲᱦᱟᱹᱭ ᱠᱤᱱ ᱥᱟᱯᱲᱟᱣ ᱞᱮᱫᱟ, ᱟᱨ ᱡᱟᱦᱟᱸ ᱨᱮᱱᱟᱜ ᱥᱚᱯᱚᱛ ᱫᱚ ᱥᱮ ᱡᱟᱦᱟᱸ ᱞᱟᱹᱲᱦᱟᱹᱭ ᱨᱮᱱᱟᱜ ᱥᱩᱪᱚᱱᱟ ᱫᱚ 30 ᱡᱩᱱ 1855 ᱥᱟᱞ ᱨᱮ ᱦᱩᱭ ᱞᱮᱱᱟ᱾ ᱛᱚ ᱚᱱᱟ ᱞᱮᱠᱟᱛᱮ ᱚᱱᱟ ᱦᱩᱞ ᱢᱟᱦᱟ ᱫᱚ 30 ᱡᱩᱱ ᱜᱮ ᱟᱵᱚ ᱢᱟᱱᱟᱣ ᱞᱟᱹᱠ ᱠᱟᱱᱟ᱾ ᱢᱮᱱᱠᱷᱟᱱ ᱡᱟᱦᱟᱸᱭ ᱠᱚ ᱱᱚᱣᱟ 30 ᱡᱩᱱ ᱦᱩᱞ ᱢᱟᱦᱟ ᱵᱟᱝ ᱠᱟᱛᱮ ᱦᱩᱞ ᱢᱟᱦᱟ 2 ᱡᱩᱞᱟᱭ, 3 ᱡᱩᱞᱟᱭ, 5 ᱡᱩᱞᱟᱭ, 6 ᱡᱩᱞᱟᱭ, ᱱᱚᱝᱠᱟ ᱱᱤᱡᱮᱨᱟᱜ ᱠᱷᱩᱥᱤ ᱢᱚᱛᱚ ᱱᱮᱰᱟ ᱜᱚᱴᱟ ᱠᱟᱛᱮ ᱯᱮ ᱢᱟᱱᱟᱣᱮᱫ ᱛᱟᱵᱚᱱᱟ, ᱟᱯᱮ ᱫᱚ ᱟᱵᱚ ᱱᱚᱣᱟ ᱦᱩᱞ ᱨᱮᱱᱟᱜ ᱢᱟᱹᱱ ᱟᱨ ᱢᱚᱦᱚᱛ ᱫᱷᱩᱲᱤ ᱨᱮ ᱞᱩᱥᱩ ᱯᱩᱸᱰᱩ ᱠᱟᱜ ᱞᱮᱠᱟᱱᱟᱜ ᱠᱟᱹᱢᱤ ᱨᱮᱯᱮ ᱪᱷᱩᱴᱟᱹᱣ ᱟᱠᱟᱱ ᱛᱟᱵᱚᱱᱟ᱾ ᱟᱫᱚ ᱟᱯᱮ ᱥᱚᱱᱛᱚᱨᱚᱜ ᱛᱟᱵᱚᱱ ᱯᱮ, ᱦᱩᱫᱤᱥᱚᱜ ᱛᱟᱵᱚᱱ ᱯᱮ, ᱱᱚᱝᱠᱟᱱᱟᱜ ᱠᱟᱹᱢᱤ ᱠᱷᱚᱱ ᱫᱚ ᱥᱟᱦᱟᱨᱮ ᱛᱟᱦᱮᱱ ᱛᱟᱵᱚᱱ ᱯᱮ᱾ ᱟᱨ ᱦᱩᱞ ᱨᱮᱭᱟᱜ ᱡᱟᱦᱟᱸ ᱡᱚᱥ, ᱡᱟᱦᱟᱸ ᱠᱩᱠᱢᱩ, ᱡᱟᱦᱟᱸ ᱟᱥ, ᱟᱵᱚ ᱵᱤᱨ ᱵᱟᱱᱴᱟ ᱥᱤᱫᱩ ᱢᱩᱨᱢᱩ ᱛᱟᱠᱚᱣᱟᱜ, ᱠᱟᱹᱱᱩ ᱢᱩᱨᱢᱩ, ᱯᱷᱩᱞᱳ ᱢᱩᱨᱢᱩ, ᱡᱷᱟᱱᱚ ᱢᱩᱨᱢᱩ, ᱱᱚᱝᱠᱟ ᱛᱤᱱᱟᱹᱜ ᱵᱚ ᱞᱟᱹᱭ ᱠᱚᱣᱟ, ᱵᱟᱹᱡᱟᱹᱞ ᱢᱩᱨᱢᱩ, ᱵᱟᱹᱡᱟᱹᱞ ᱥᱚᱨᱮᱱ, ᱱᱚᱝᱠᱟ ᱛᱤᱱᱟᱹᱜ ᱵᱚ ᱢᱮᱱ ᱠᱚᱣᱟ, ᱦᱟᱲᱢᱟ ᱢᱟᱹᱡᱷᱤ ᱵᱟᱵᱟ, ᱥᱟᱶᱛᱮ ᱱᱚᱝᱠᱟ ᱛᱤᱱᱟᱹᱜ ᱡᱮ ᱢᱮᱱᱟᱜ ᱠᱚᱣᱟ, ᱱᱩᱠᱩᱣᱟᱜ ᱧᱩᱛᱩᱢ ᱟᱵᱚ ᱵᱟᱵᱚ ᱞᱟᱹᱭ ᱢᱩᱪᱟᱹᱫ ᱫᱟᱲᱮᱭᱟᱜᱼᱟ᱾ ᱱᱩᱱᱟᱹᱜ ᱟᱵᱚᱨᱮᱱ ᱠᱷᱮᱨᱣᱟᱲ ᱠᱚ, ᱱᱩᱱᱟᱹᱜ ᱟᱵᱚᱨᱮᱱ ᱥᱟᱱᱛᱟᱞ ᱵᱚᱭᱦᱟ ᱠᱚ ᱡᱤᱣᱤ ᱠᱚ ᱟᱞᱟᱭ ᱟᱠᱟᱫᱼᱟ᱾ ᱟᱵᱚᱣᱟᱜ ᱤᱡᱽᱡᱚᱛ, ᱟᱵᱚᱱᱟᱜ ᱫᱷᱚᱨᱚᱢ, ᱟᱵᱚᱱᱟᱜ ᱫᱤᱥᱚᱢ, ᱟᱵᱚᱱᱟᱜ ᱥᱟᱱᱟᱢ ᱞᱮᱠᱟᱱᱟᱜ ᱞᱟᱠᱪᱟᱨ, ᱠᱟᱞᱪᱟᱨ ᱵᱟᱧᱪᱟᱣ ᱞᱟᱹᱜᱤᱫ ᱛᱮ᱾ ᱛᱚ ᱛᱤᱦᱤᱧ ᱟᱵᱚ ᱦᱩᱞ ᱢᱟᱦᱟ ᱨᱮ, ᱦᱩᱞ ᱢᱟᱦᱟ ᱨᱮᱭᱟᱜ ᱠᱩᱠᱢᱩ ᱟᱨ ᱟᱸᱥ ᱫᱤᱥᱟᱹ ᱠᱟᱛᱮ ᱡᱟᱦᱟᱸ ᱦᱩᱞ ᱢᱟᱦᱟ ᱵᱚ ᱢᱟᱱᱟᱣᱮᱫᱼᱟ, ᱛᱚ ᱚᱸᱰᱮ ᱪᱮᱫ ᱟᱵᱚ ᱡᱚᱥ ᱵᱚ ᱫᱚᱦᱚ ᱟᱠᱟᱫ? ᱟᱵᱚ ᱵᱤᱨ ᱵᱟᱱᱴᱟ ᱛᱟᱠᱚᱣᱟᱜ ᱠᱩᱠᱢᱩ ᱯᱩᱨᱟᱹᱣ ᱞᱟᱹᱜᱤᱫ ᱛᱮ ᱚᱱᱠᱟᱱᱟᱜ ᱪᱮᱫ ᱡᱚᱥ ᱜᱮ ᱵᱟᱭ ᱧᱮᱞ ᱧᱟᱢᱚᱜ ᱠᱟᱱᱟ᱾ ᱟᱵᱚ ᱵᱤᱨ ᱵᱟᱱᱴᱟ ᱛᱟᱠᱚᱣᱟᱜ ᱠᱩᱠᱢᱩ ᱟᱨ ᱟᱸᱥ, ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱱᱚᱣᱟ ᱵᱮᱱᱟᱣ ᱞᱟᱹᱜᱤᱫ ᱛᱮ ᱟᱵᱚ ᱱᱤᱛᱚᱜ ᱫᱷᱟᱹᱵᱤᱡ ᱛᱮ ᱦᱩᱞ ᱢᱟᱦᱟ ᱨᱮ ᱢᱤᱫᱴᱟᱝ ᱥᱚᱝᱜᱚᱴᱷᱚᱱ ᱵᱟᱫ ᱠᱟᱛᱮ, ᱡᱟᱦᱟᱸ ᱥᱚᱝᱜᱚᱴᱷᱚᱱ ᱫᱚ ᱧᱩᱢ ᱦᱟᱞᱟᱝ ᱜᱮ ᱞᱟᱹᱠ ᱠᱟᱱᱟ, ᱥᱮᱸᱜᱮᱞ ᱚᱵᱷᱤᱡᱟᱱ, ᱡᱟᱦᱟᱸᱭ ᱫᱚ ᱦᱩᱞ ᱢᱟᱦᱟ ᱨᱮ ᱡᱷᱟᱲᱠᱷᱚᱸᱰ ᱨᱮ ᱥᱟᱱᱛᱟᱞᱤ ᱯᱟᱹᱨᱥᱤ ᱨᱟᱡᱽ ᱯᱟᱹᱨᱥᱤ ᱨᱮᱭᱟᱜ ᱟᱣᱟᱡᱽ ᱮ ᱨᱟᱠᱟᱵ ᱮᱜᱼᱟ᱾ ᱢᱮᱱᱠᱷᱟᱱ ᱟᱫᱟᱨᱥ ᱠᱚ, ᱱᱚᱣᱟ ᱥᱚᱝᱜᱚᱴᱷᱚᱱ ᱠᱚ, ᱚᱱᱟ ᱦᱩᱞ ᱢᱟᱦᱟ ᱨᱮ ᱟᱵᱚ ᱪᱮᱫ ᱵᱚ ᱡᱚᱥ ᱵᱚ ᱫᱚᱦᱚᱭᱮᱜᱼᱟ? ᱚᱠᱚᱭ ᱵᱚ ᱨᱮᱞᱤ ᱵᱚ ᱠᱚᱨᱟᱣᱮᱜᱼᱟ, ᱟᱹᱰᱤ ᱢᱟᱨᱟᱝ ᱵᱟᱡᱟᱨ ᱱᱟᱜᱟᱨ ᱠᱚᱨᱮ, ᱚᱠᱚᱭ ᱫᱚ ᱮᱱᱮᱡ ᱥᱮᱨᱮᱧ ᱠᱚᱦᱚᱸ ᱵᱚ ᱥᱟᱯᱲᱟᱣᱮᱫᱼᱟ᱾ ᱛᱚ ᱱᱚᱣᱟ ᱫᱚ ᱟᱹᱰᱤ ᱫᱩᱠ ᱨᱮᱱᱟᱜ ᱠᱟᱱᱟ᱾ ᱟᱵᱚ ᱵᱤᱨ ᱵᱟᱱᱴᱟ ᱛᱟᱠᱚ ᱡᱟᱦᱟᱸ ᱢᱟᱹᱱ ᱥᱚᱢᱢᱟᱱ ᱱᱚᱣᱟ ᱫᱤᱥᱚᱢ ᱨᱮ ᱧᱟᱢ ᱫᱚᱨᱠᱟᱨ, ᱡᱟᱦᱟᱸ ᱯᱚᱨᱤᱵᱟᱨ ᱠᱚ ᱱᱤᱛᱚᱜ ᱢᱮᱱᱟᱜ ᱠᱚᱣᱟ, ᱩᱱᱠᱩ ᱵᱤᱨ ᱵᱟᱱᱴᱟ ᱛᱟᱠᱚᱣᱟᱜ ᱯᱚᱨᱤᱵᱟᱨ, ᱟᱵᱚ ᱱᱩᱠᱩᱣᱟᱜ ᱢᱟᱹᱱ ᱥᱚᱢᱢᱟᱱ ᱯᱨᱚᱛᱤᱥᱴᱷᱟ ᱞᱟᱹᱜᱤᱫ ᱛᱮ ᱪᱮᱫ ᱵᱚ ᱠᱟᱹᱢᱤ ᱟᱠᱟᱫᱼᱟ? ᱪᱮᱫ ᱦᱚᱸ ᱵᱟᱵᱚ ᱠᱟᱹᱢᱤ ᱫᱟᱲᱮᱭᱟᱜᱼᱟ᱾ ᱟᱵᱚ ᱵᱤᱨ ᱵᱟᱱᱴᱟ ᱛᱟᱠᱚᱣᱟᱜ ᱯᱚᱨᱤᱵᱟᱨ ᱡᱩᱫᱤ ᱢᱟᱹᱱ ᱥᱚᱢᱢᱟᱱ ᱵᱟᱵᱚ ᱵᱮᱱᱟᱣ ᱨᱟᱠᱟᱵ ᱫᱟᱲᱮᱭᱟᱛᱟ ᱠᱚᱣᱟ, ᱛᱟᱦᱞᱮ ᱠᱷᱟᱱ ᱟᱵᱚ ᱫᱚ ᱱᱚᱣᱟ ᱦᱩᱞ ᱢᱟᱦᱟ ᱢᱟᱱᱟᱣ ᱨᱮᱱ ᱡᱳᱜᱽᱜᱚ ᱦᱚᱲ ᱞᱮᱠᱟ ᱛᱮᱫᱚ ᱵᱟᱵᱚ ᱞᱮᱠᱷᱟᱜ ᱠᱟᱱᱟ᱾ ᱚᱱᱟ ᱞᱮᱠᱟᱛᱮ ᱱᱚᱣᱟ ᱦᱩᱞ ᱢᱟᱦᱟ ᱫᱚ ᱟᱵᱚ ᱵᱚ ᱢᱟᱱᱟᱣᱟ ᱟᱵᱚᱨᱮᱱ ᱵᱤᱨ ᱵᱟᱱᱴᱟ ᱛᱟᱠᱚᱣᱟᱜ ᱠᱩᱠᱢᱩ ᱟᱨ ᱟᱸᱥ ᱯᱩᱨᱟᱹᱣ ᱞᱟᱹᱜᱤᱫ ᱛᱮ᱾ ᱟᱨ ᱚᱱᱟ ᱟᱸᱥ ᱟᱨ ᱠᱩᱠᱢᱩ ᱫᱚ ᱥᱟᱱᱟᱢ ᱜᱮᱵᱚ ᱵᱟᱰᱟᱭᱟ, ᱟᱵᱚᱣᱟᱜ ᱫᱤᱥᱚᱢ, ᱟᱵᱚᱣᱟᱜ ᱨᱟᱡᱽ ᱱᱚᱣᱟ ᱠᱟᱛᱷᱟ ᱛᱟᱞᱟ ᱨᱮᱜᱮ ᱢᱮᱱᱟᱜᱼᱟ᱾ ᱚᱱᱟ ᱞᱮᱠᱟᱛᱮ ᱢᱟ ᱥᱟᱱᱟᱢ ᱠᱚᱜᱮ ᱟᱵᱚ ᱦᱩᱞ ᱢᱟᱦᱟ ᱫᱤᱥᱟᱹ ᱠᱟᱛᱮ, ᱦᱩᱞ ᱨᱮᱱᱟᱜ ᱠᱩᱠᱢᱩ ᱟᱨ ᱟᱸᱥ ᱫᱤᱥᱟᱹ ᱠᱟᱛᱮ ᱱᱤᱛᱚᱜ ᱦᱚᱸ ᱟᱵᱚ ᱞᱟᱹᱲᱦᱟᱹᱭ ᱛᱮ ᱦᱩᱭ ᱟᱵᱚᱱᱟ᱾ ᱟᱨ ᱱᱤᱛᱚᱜᱟᱜ ᱞᱟᱹᱲᱦᱟᱹᱭ ᱫᱚ ᱟᱜᱼᱥᱟᱨ, ᱠᱟᱹᱯᱤ, ᱵᱩᱰᱤᱭᱟᱹ, ᱛᱟᱲᱣᱟᱲᱤ, ᱱᱚᱝᱠᱟ ᱦᱟᱹᱛᱭᱟᱹᱨ ᱟᱛᱮ ᱞᱟᱹᱲᱦᱟᱹᱭ ᱨᱮᱭᱟᱜ ᱚᱠᱛᱚ ᱫᱚ ᱥᱮ ᱡᱩᱜᱽ ᱫᱚ ᱵᱟᱝ ᱠᱟᱱᱟ᱾ ᱱᱤᱛᱚᱜ ᱫᱚ ᱟᱵᱚᱱᱟᱜ ᱜᱚᱱᱚᱛᱚᱱᱛᱨᱚ ᱡᱩᱜᱽ ᱠᱟᱱᱟ᱾ ᱱᱚᱰᱮ ᱵᱷᱳᱴ ᱮᱢ ᱠᱟᱛᱮ ᱫᱤᱥᱚᱢ ᱪᱟᱞᱟᱣ ᱞᱟᱹᱜᱤᱫ ᱛᱮ ᱟᱵᱚ ᱦᱚᱲ ᱵᱚ ᱵᱮᱱᱟᱣ ᱨᱟᱠᱟᱵᱮᱫ ᱠᱚᱣᱟ᱾ ᱛᱚ ᱡᱷᱟᱲᱠᱷᱚᱸᱰ ᱫᱤᱥᱚᱢ ᱛᱟᱵᱚ ᱟᱵᱚᱣᱟᱜ, ᱟᱵᱚ ᱵᱤᱨ ᱵᱟᱱᱴᱟ ᱠᱚᱣᱟᱜ ᱢᱟᱭᱟᱢ ᱛᱮ ᱜᱟᱵᱟᱣ ᱫᱤᱥᱚᱢ, ᱚᱱᱟ ᱫᱤᱥᱚᱢ ᱨᱮ ᱟᱵᱚ ᱚᱱᱠᱟᱱᱤᱡ ᱥᱚᱨᱠᱟᱨ ᱵᱚ ᱵᱮᱱᱟᱣᱮᱭᱟ, ᱡᱟᱦᱟᱸᱭ ᱫᱚ ᱟᱵᱚ ᱵᱤᱨ ᱵᱟᱱᱴᱟ ᱛᱟᱠᱚᱣᱟᱜ ᱠᱩᱠᱢᱩ, ᱵᱤᱨ ᱵᱟᱱᱴᱟ ᱯᱚᱨᱤᱵᱟᱨ ᱢᱟᱱ ᱤᱡᱽᱡᱚᱛ ᱮ ᱮᱢ ᱫᱟᱲᱮᱭᱟᱠᱚᱣᱟ, ᱚᱱᱠᱟᱱᱤᱡ ᱥᱚᱨᱠᱟᱨ᱾ ᱛᱚ ᱱᱚᱣᱟ ᱵᱷᱳᱴ ᱨᱮᱭᱟᱜ ᱫᱟᱲᱮ, ᱱᱚᱣᱟ ᱵᱷᱳᱴ ᱨᱮᱱᱟᱜ ᱡᱟᱦᱟᱸ ᱠᱷᱚᱢᱚᱛᱟ, ᱚᱱᱟ ᱟᱵᱚ ᱟᱵᱚᱱᱟᱜ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱞᱟᱹᱜᱤᱫ ᱛᱮ ᱠᱟᱹᱢᱤ ᱨᱮ ᱞᱟᱜᱟᱣ ᱛᱮ ᱦᱩᱭ ᱟᱵᱚᱱᱟ᱾ ᱦᱩᱞ ᱢᱟᱦᱟ ᱨᱮ ᱦᱩᱞ ᱜᱟᱹᱨᱭᱟᱹ ᱠᱚᱣᱟᱜ ᱟᱥ ᱟᱨ ᱠᱩᱠᱢᱩ ᱯᱩᱨᱟᱹᱣ ᱞᱟᱹᱜᱤᱫ ᱛᱮ ᱱᱚᱣᱟ ᱠᱟᱛᱷᱟ ᱟᱵᱚ ᱜᱟᱞᱚᱪ ᱛᱮ ᱦᱩᱭ ᱟᱵᱚᱱᱟ᱾ ᱱᱚᱣᱟ ᱠᱟᱛᱷᱟ ᱟᱵᱚ ᱫᱤᱥᱚᱢ ᱨᱮᱱ ᱦᱚᱲ ᱴᱷᱮᱱ ᱯᱟᱥᱱᱟᱣ ᱛᱮ ᱦᱩᱭ ᱟᱵᱚᱱᱟ᱾ ᱥᱟᱱᱛᱟᱲᱤ ᱯᱟᱹᱨᱥᱤ ᱡᱤᱛᱠᱟᱹᱨᱤᱭᱟᱹ ᱢᱮᱱᱮᱫᱼᱟᱭ, ᱦᱚᱲ ᱡᱩᱢᱤᱫ, ᱵᱷᱳᱴ ᱡᱩᱢᱤᱫ, ᱮᱠᱷᱟᱱ ᱜᱮ ᱦᱩᱸᱰᱟᱹ ᱡᱳᱲᱳ, ᱟᱨ ᱵᱟᱠᱷᱟᱡ ᱫᱚ ᱪᱟᱯᱚ ᱡᱳᱲᱳ ᱜᱮ᱾ ᱛᱚ ᱱᱚᱣᱟ ᱠᱟᱛᱷᱟ ᱟᱵᱚ ᱵᱩᱡᱷᱟᱹᱣ ᱛᱮ ᱦᱩᱭ ᱟᱵᱚᱱᱟ᱾ ᱱᱤᱛᱚᱜ ᱫᱷᱟᱹᱵᱤᱡ ᱛᱮ ᱟᱵᱚ ᱱᱚᱣᱟ ᱵᱟᱵᱚ ᱵᱩᱡᱷᱟᱹᱣ ᱛᱤᱭᱳᱜ ᱫᱟᱲᱮᱭᱟᱜ ᱠᱟᱱᱛᱮ, ᱟᱵᱚ ᱵᱷᱚᱜᱽᱱᱟᱰᱤ ᱨᱮ 1855 ᱥᱟᱞ ᱨᱮ ᱡᱟᱦᱟᱸ ᱵᱚ ᱧᱮᱞ ᱠᱮᱫᱟ, ᱡᱟᱦᱟᱸ ᱞᱟᱹᱲᱦᱟᱹᱭ ᱨᱮᱱᱟᱜ ᱢᱟᱹᱱ ᱟᱨ ᱢᱚᱦᱚᱛ, ᱚᱱᱟ ᱢᱟᱹᱱ ᱢᱚᱦᱚᱛ ᱪᱮᱫ ᱞᱮᱠᱟ 2025 ᱨᱮ 30 ᱡᱩᱱ ᱨᱮ ᱦᱩᱭ ᱮᱱᱟ᱾ ᱚᱱᱟ ᱵᱷᱚᱜᱽᱱᱟᱰᱤ ᱟᱛᱳ ᱨᱮ ᱜᱩᱞᱤ ᱪᱟᱞᱟᱣ ᱮᱱᱟ, ᱚᱸᱰᱮ ᱟᱵᱚ ᱠᱷᱮᱨᱣᱟᱲ ᱥᱟᱱᱛᱟᱲ ᱠᱚᱣᱟᱜ ᱢᱟᱭᱟᱢ ᱡᱚᱨᱚᱭᱮᱱᱟ᱾ ᱱᱚᱣᱟ ᱪᱮᱫᱟᱜ? ᱱᱚᱣᱟ ᱟᱵᱚ ᱠᱟᱹᱴᱤᱡ ᱦᱚᱸ ᱴᱷᱤᱠ ᱥᱟᱺᱦᱤᱡ ᱵᱟᱵᱚ ᱩᱭᱦᱟᱹᱨ ᱫᱟᱲᱮᱭᱟᱜ ᱠᱟᱱᱟ᱾ ᱱᱚᱰᱮ ᱟᱵᱚ ᱨᱟᱡᱽᱱᱳᱭᱛᱤᱠ ᱵᱤᱪᱟᱹᱨ ᱫᱟᱲᱮ ᱟᱵᱚ ᱛᱟᱞᱟᱨᱮ ᱴᱷᱤᱠ ᱴᱷᱟᱠ ᱵᱟᱵᱚ ᱟᱹᱜᱩ ᱫᱟᱲᱮ ᱟᱠᱟᱫ ᱛᱮ, ᱟᱵᱚ ᱚᱠᱚᱭ ᱵᱚ JMM ᱟᱠᱟᱱ, ᱚᱠᱚᱭ ᱵᱚᱱ BJP ᱟᱠᱟᱱ, ᱟᱨᱦᱚᱸ ᱚᱠᱚᱭ ᱪᱮᱫ ᱠᱚ ᱯᱟᱨᱴᱤ ᱨᱮᱪᱚ ᱵᱚ ᱦᱟᱹᱴᱤᱧ ᱟᱠᱟᱱ, ᱟᱵᱚ ᱫᱚ ᱱᱚᱣᱟ ᱯᱟᱨᱴᱤ ᱞᱟᱹᱜᱤᱫ ᱛᱮᱵᱚ ᱛᱟᱯᱟᱢ ᱠᱟᱱᱟ᱾ ᱱᱚᱣᱟ ᱫᱚ ᱟᱹᱰᱤ ᱫᱩᱠ ᱨᱮᱭᱟᱜ ᱠᱟᱱᱟ᱾ ᱟᱵᱚ ᱫᱚ ᱟᱵᱚᱱᱟᱜ ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ ᱵᱟᱧᱪᱟᱣ ᱞᱟᱹᱜᱤᱫ ᱛᱮ 30 ᱡᱩᱱ ᱫᱚᱵᱚ ᱢᱟᱱᱟᱣᱟ᱾ ᱱᱚᱣᱟ ᱫᱚ ᱚᱠᱚᱭ ᱯᱟᱨᱴᱤ ᱞᱟᱹᱜᱤᱫ ᱛᱮᱦᱚᱸ ᱵᱟᱝᱟ᱾ ᱟᱨ ᱡᱟᱦᱟᱸᱭ ᱯᱟᱨᱴᱤ ᱱᱚᱝᱠᱟᱱᱟᱜ ᱠᱟᱨᱵᱟᱨᱮ ᱠᱚᱨᱟᱣᱟ, ᱩᱱᱤ ᱯᱟᱨᱴᱤ ᱫᱚ ᱟᱵᱚ ᱨᱤᱡᱮᱠᱴ ᱫᱚᱨᱠᱟᱨ ᱠᱟᱱᱟ, ᱧᱮᱞ ᱩᱨᱩᱢᱮ ᱫᱚᱨᱠᱟᱨ ᱠᱟᱱᱟ᱾ ᱛᱚ ᱱᱤᱭᱟᱹ ᱠᱚᱜᱮ ᱠᱟᱛᱷᱟ᱾ ᱟᱵᱚᱱᱟᱜ ᱵᱤᱨ ᱵᱟᱱᱴᱟ ᱠᱚᱣᱟᱜ ᱢᱟᱭᱟᱢ ᱨᱮᱭᱟᱜ ᱜᱚᱱᱚᱝ, 30 ᱡᱩᱱ ᱦᱩᱞ ᱢᱟᱦᱟ ᱨᱮᱭᱟᱜ ᱢᱟᱹᱱ ᱵᱟᱧᱪᱟᱣ ᱫᱚᱦᱚᱭ ᱞᱟᱹᱜᱤᱫ ᱛᱮ ᱦᱩᱞ ᱢᱟᱦᱟ ᱨᱮᱫᱚ ᱠᱤᱨᱭᱟᱹ ᱦᱟᱛᱟᱣ ᱨᱮᱭᱟᱜ ᱠᱟᱱᱟ᱾ ᱟᱨ ᱚᱱᱟ ᱠᱤᱨᱭᱟᱹ ᱫᱚ ᱥᱟᱱᱟᱢ ᱠᱚᱜᱮ, ᱥᱟᱱᱟᱢ ᱟᱹᱫᱤᱵᱟᱹᱥᱤ ᱠᱚ, ᱡᱷᱟᱲᱠᱷᱚᱸᱰᱤ ᱠᱚ ᱡᱩᱢᱤᱫ ᱠᱟᱛᱮ ᱦᱟᱛᱟᱣ ᱨᱮᱭᱟᱜ ᱫᱤᱱ ᱠᱟᱱᱟ᱾ ᱟᱨ ᱚᱱᱟ ᱫᱚ ᱢᱤᱫᱴᱮᱱ ᱫᱤᱱ ᱜᱮ ᱵᱟᱪᱷᱟᱣ ᱜᱚᱴᱟ ᱫᱚᱨᱠᱟᱨ ᱠᱟᱱᱟ᱾ ᱢᱟᱱᱮ ᱜᱚᱴᱟ ᱜᱮ ᱢᱮᱱᱟᱜᱼᱟ, ᱚᱱᱟ ᱫᱤᱱ ᱪᱮᱛᱟᱱ ᱨᱮ ᱠᱷᱮᱞᱳᱰ ᱵᱟᱵᱚ ᱠᱚᱨᱟᱣᱟ᱾ 30 ᱡᱩᱱ ᱦᱩᱞ ᱢᱟᱦᱟ ᱫᱚ 30 ᱡᱩᱱ ᱦᱤᱞᱳᱜ ᱜᱮ ᱟᱵᱚ ᱢᱟᱱᱟᱣ ᱟᱵᱚ ᱟᱨ ᱵᱤᱨ ᱵᱟᱱᱴᱟ ᱠᱚᱣᱟᱜ ᱠᱩᱠᱢᱩ ᱟᱨᱟᱥ ᱯᱩᱨᱟᱹᱣ ᱞᱟᱹᱜᱤᱫ ᱛᱮ ᱟᱵᱚ ᱠᱤᱨᱭᱟᱹ ᱵᱚ ᱦᱟᱛᱟᱣᱟ᱾ ᱛᱚ ᱱᱤᱭᱟᱹ ᱠᱚ ᱠᱟᱛᱷᱟ ᱫᱚᱦᱚ ᱠᱟᱛᱮ ᱜᱮ ᱢᱟ ᱥᱟᱱᱟᱢ ᱠᱚ ᱫᱚᱦᱲᱟ ᱛᱮ ᱡᱚᱦᱟᱨ᱾ ᱥᱩᱵᱷᱟᱥ ᱪᱚᱱᱫᱨᱚ ᱢᱟᱱᱰᱤ ᱜᱚᱢᱠᱮ, ᱟᱹᱰᱤ ᱫᱟᱢᱟᱱ ᱫᱤᱥ ᱦᱩᱫᱤᱥ ᱟᱵᱚ ᱛᱟᱞᱟᱨᱮ ᱥᱟᱵ ᱨᱟᱠᱟᱵ ᱠᱮᱫᱟ, ᱱᱚᱣᱟ ᱞᱟᱹᱜᱤᱫ ᱛᱮᱫᱚ ᱟᱹᱰᱤ ᱟᱹᱰᱤ ᱜᱩᱱ ᱢᱟᱱᱟᱣ ᱥᱟᱨᱦᱟᱣ᱾ ᱟᱨ ᱢᱟ ᱮᱱᱠᱷᱟᱱ ᱟᱯᱮ ᱥᱟᱱᱟᱢ ᱠᱚᱜᱮ ᱱᱚᱣᱟ ᱥᱟᱶᱛᱟ ᱥᱟᱸᱫᱮᱥ ᱤᱭᱩᱴᱩᱵᱽ ᱪᱮᱱᱮᱞ ᱨᱮ ᱚᱠᱛᱚ ᱱᱟᱹᱯᱤᱛ ᱥᱚᱢᱚᱭ ᱮᱢ ᱠᱷᱟᱹᱛᱤᱨ ᱥᱟᱱᱟᱢ ᱠᱚᱜᱮ ᱟᱹᱰᱤ ᱟᱹᱰᱤ ᱜᱩᱱ ᱢᱟᱱᱟᱣ ᱥᱟᱨᱦᱟᱣ᱾ ᱟᱨ ᱢᱟ ᱮᱱᱠᱷᱟᱱ ᱢᱩᱪᱟᱹᱫ ᱵᱮᱲᱟ ᱨᱮ ᱡᱚᱦᱟᱨ᱾